ᱥᱟᱱᱟᱢ ᱠᱚᱜᱮ ᱥᱟᱹᱜᱩᱱ ᱡᱚᱦᱟᱨ᱾ ᱡᱮ ᱠᱮ ᱥᱚᱨᱮᱱ ᱵᱞᱚᱜ ᱯᱟᱦᱴᱟ ᱠᱷᱚᱱ ᱛᱮᱦᱮᱧ ᱢᱤᱫᱴᱟᱝ ᱱᱟᱣᱟ ᱵᱷᱤᱰᱤᱭᱳ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱤᱠᱱᱤᱠ ᱵᱷᱤᱰᱤᱭᱳ ᱠᱟᱱᱟ᱾ ᱛᱚ ᱯᱷᱨᱮᱱᱰᱥ, ᱱᱚᱰᱮ ᱟᱹᱰᱤ ᱜᱷᱟᱹᱲᱤᱡ ᱵᱟᱝ ᱜᱟᱞᱚᱪ ᱠᱟᱛᱮ, ᱥᱚᱢᱚᱭ ᱵᱟᱝ ᱱᱚᱥᱴᱚ ᱠᱟᱛᱮ, ᱫᱮᱞᱟ ᱵᱚᱱ ᱛᱚᱵᱮ ᱯᱷᱨᱮᱱᱰᱥ, ᱚᱱᱟ ᱵᱷᱤᱰᱤᱭᱳ ᱜᱮᱵᱚᱱ ᱥᱴᱟᱨᱴᱟ ᱟᱨ ᱵᱚᱱ ᱧᱮᱞᱟ᱾ ᱱᱚᱣᱟ ᱫᱚ ᱦᱩᱭᱩᱜ ᱠᱟᱱᱟ ᱯᱷᱨᱮᱱᱰᱥ, ᱵᱷᱤᱢᱠᱩᱸᱰ ᱜᱷᱟᱴ ᱥᱩᱨ ᱨᱮᱭᱟᱜ ᱯᱟᱨᱠᱤᱝ ᱯᱞᱮᱥ ᱠᱟᱱᱟ ᱱᱚᱣᱟ ᱫᱚ᱾ ᱱᱚᱰᱮ ᱜᱟᱹᱰᱤ ᱢᱚᱴᱚᱨ ᱫᱚᱦᱚ ᱦᱚᱴᱚ ᱠᱟᱛᱮ, ᱱᱚᱰᱮ ᱯᱟᱨᱠᱤᱝ ᱵᱟᱲᱟ ᱦᱚᱴᱚ ᱠᱟᱛᱮ ᱠᱚ ᱪᱟᱞᱟᱜ ᱠᱟᱱᱟ ᱚᱱᱟ ᱜᱟᱰᱟ ᱥᱮᱫ ᱯᱤᱠᱱᱤᱠ ᱞᱟᱹᱜᱤᱫ᱾ ᱟᱨ ᱚᱱᱛᱮ ᱨᱮ ᱠᱚ ᱮᱱᱡᱚᱭ ᱞᱟᱹᱜᱤᱫ ᱠᱚ ᱪᱟᱞᱟᱜ ᱠᱟᱱᱟ᱾ ᱧᱮᱞ ᱫᱟᱲᱮ ᱠᱚ ᱠᱟᱱ ᱜᱮᱭᱟ ᱯᱷᱨᱮᱱᱰᱥ, ᱛᱤᱱᱟᱹᱜ ᱥᱟᱺᱜᱤᱧ ᱥᱟᱺᱜᱤᱧ ᱠᱚᱨᱮ ᱠᱷᱚᱱ ᱜᱟᱹᱰᱤ ᱢᱚᱴᱚᱨ ᱟᱱᱛᱮ ᱦᱮᱡ ᱠᱟᱛᱮ ᱠᱚ ᱧᱮᱞᱮᱜᱼᱟ᱾ ᱱᱚᱣᱟ ᱡᱟᱭᱜᱟ ᱧᱮᱧᱮᱞ ᱠᱚ ᱦᱮᱡ ᱟᱠᱟᱱᱟ᱾ ᱟᱨ ᱢᱤᱫ ᱫᱤᱱ ᱱᱚᱰᱮ ᱢᱚᱡᱽ ᱢᱚᱥᱛᱤ ᱞᱟᱹᱜᱤᱫ ᱠᱚ ᱦᱮᱡ ᱟᱠᱟᱱᱟ᱾ ᱛᱤᱱᱟᱹᱜ ᱜᱟᱹᱰᱤ ᱢᱚᱴᱚᱨ ᱛᱤᱸᱜᱩ ᱟᱠᱟᱱᱟ, ᱚᱱᱩᱢᱟᱱ ᱫᱟᱲᱮᱭᱟᱜ ᱠᱟᱱ ᱜᱮᱭᱟ ᱯᱮ ᱯᱷᱨᱮᱱᱰᱥ, ᱛᱤᱱᱟᱹᱝ ᱥᱟᱶᱛᱟ ᱦᱚᱲ ᱠᱚ ᱦᱤᱡᱩᱜ ᱠᱟᱱᱟ ᱱᱚᱰᱮ᱾ ᱱᱚᱣᱟ ᱫᱚ ᱯᱷᱨᱮᱱᱰᱥ, ᱡᱟᱱᱩᱣᱟᱨᱤ ᱠᱚᱨᱮ ᱠᱷᱚᱱᱟᱜ ᱡᱩᱱ ᱢᱟᱥ ᱫᱷᱟᱹᱨᱤᱡ ᱫᱚ ᱠᱷᱩᱵ ᱵᱷᱚᱨᱯᱩᱨ ᱵᱷᱤᱲ ᱛᱟᱦᱮᱱᱟ ᱱᱚᱣᱟ ᱡᱟᱭᱜᱟ ᱨᱮᱫᱚ᱾ ᱟᱨ ᱱᱚᱝᱠᱟ ᱛᱮᱢᱟ ᱵᱚᱨᱥᱚ ᱥᱟᱨᱟ ᱜᱮ ᱱᱚᱰᱮ ᱦᱚᱲ ᱫᱚ ᱠᱤᱪᱷᱤ ᱦᱮᱡ ᱥᱮᱱ ᱟᱠᱟ ᱠᱚ ᱛᱟᱦᱮᱱ ᱜᱮᱭᱟ᱾ ᱟᱨ ᱡᱟᱱᱩᱣᱟᱨᱤ ᱠᱷᱚᱱ ᱡᱩᱱ ᱢᱟᱥ ᱫᱷᱟᱹᱨᱤᱡ ᱫᱚ ᱠᱟᱹᱴᱤᱡ ᱵᱷᱤᱲ ᱠᱟᱹᱴᱤᱡ ᱯᱨᱚᱵᱚᱞ ᱧᱚᱜ ᱛᱟᱦᱮᱱᱟ ᱱᱚᱰᱮ᱾ ᱛᱚ ᱯᱷᱨᱮᱱᱰᱥ, ᱧᱮᱞ ᱫᱟᱲᱮᱭᱟᱜ ᱠᱟᱱ ᱜᱮᱭᱟ ᱯᱮ ᱱᱚᱰᱮ ᱚᱱᱛᱮ ᱚᱱᱟ ᱜᱟᱰᱟ ᱥᱮᱫ ᱠᱚ ᱪᱟᱞᱟᱜ ᱠᱟᱱᱟ ᱦᱚᱲ᱾ ᱚᱠᱟ ᱡᱚ ᱠᱚ ᱢᱮᱛᱟᱜ ᱠᱟᱱᱟ ᱚᱱᱟ ᱣᱟᱴᱟᱨᱯᱷᱚᱞ, ᱚᱱᱟ ᱧᱮᱞ ᱠᱚ ᱪᱟᱞᱟᱜ ᱠᱟᱱᱟ᱾ ᱱᱚᱜᱼᱚᱭ ᱛᱚᱨᱟ ᱚᱱᱟ ᱣᱟᱴᱟᱨᱯᱷᱚᱞ ᱫᱚ᱾ ᱛᱚ ᱯᱷᱨᱮᱱᱰᱥ, ᱡᱟᱦᱟᱸ ᱛᱤᱥᱚᱜ ᱯᱮ ᱦᱤᱡᱩᱜ ᱠᱟᱱ ᱠᱷᱟᱱ ᱱᱚᱰᱮ ᱱᱚᱣᱟ ᱧᱮᱧᱮᱞ, ᱛᱚ ᱜᱤᱫᱽᱨᱟᱹ ᱯᱤᱫᱽᱨᱟᱹ ᱥᱟᱶᱛᱮ ᱯᱮ ᱟᱹᱜᱩ ᱛᱚᱨᱟᱭᱮᱫ ᱠᱚ ᱠᱷᱟᱱ, ᱜᱤᱫᱽᱨᱟᱹ ᱯᱤᱫᱽᱨᱟᱹ ᱠᱚ ᱞᱟᱹᱜᱤᱫ ᱫᱚ ᱠᱟᱹᱴᱤᱡ ᱦᱩᱸᱥᱤᱭᱟᱹᱨ ᱧᱚᱜ᱾ ᱱᱚᱣᱟ ᱡᱟᱭᱜᱟ ᱫᱚ ᱟᱹᱰᱤᱜᱟᱱ ᱠᱷᱟᱹᱧᱚᱜᱼᱟ᱾ ᱱᱚᱰᱮ ᱚᱠᱟ ᱴᱷᱮᱱ ᱫᱟᱜ ᱫᱩᱞᱩᱜ ᱠᱟᱱᱟ, ᱚᱸᱰᱮ ᱯᱮ ᱧᱮᱞ ᱫᱟᱲᱮᱭᱟᱜ ᱠᱟᱱᱟ, ᱚᱱᱟ ᱫᱚ ᱟᱹᱰᱤᱜᱟᱱ ᱜᱟᱹᱛᱤᱨᱟ᱾ ᱟᱨ ᱡᱟᱦᱟᱸ ᱠᱚᱨᱮ ᱦᱚᱸ ᱱᱚᱝᱠᱟ ᱠᱤᱪᱷᱤ ᱜᱟᱱ ᱮᱴᱠᱮᱴᱚᱬᱮ, ᱫᱩᱨᱜᱷᱚᱴᱚᱱᱟ ᱠᱚᱦᱚᱸ ᱜᱷᱚᱴᱟᱣ ᱵᱟᱲᱟ ᱟᱠᱟᱱᱟ᱾ ᱚᱱᱟ ᱠᱷᱟᱹᱛᱤᱨ ᱯᱷᱨᱮᱱᱰᱥ, ᱜᱤᱫᱽᱨᱟᱹ ᱠᱚ ᱠᱟᱛᱮ ᱫᱚ ᱟᱹᱰᱤᱜᱟᱱ ᱥᱟᱹᱣᱛᱤ ᱨᱮ ᱫᱚᱦᱚ ᱠᱚᱯᱮ᱾ ᱛᱚ ᱯᱷᱨᱮᱱᱰᱥ, ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱵᱚᱱ ᱧᱮᱞᱮᱫ ᱠᱷᱟᱱ, ᱯᱞᱤᱡᱽ ᱱᱚᱣᱟ ᱪᱮᱱᱮᱞ ᱵᱚᱱ ᱥᱟᱵᱥᱠᱨᱟᱭᱤᱵᱽ ᱢᱟ, ᱞᱟᱭᱤᱠ ᱢᱟᱵᱚᱱ ᱟᱨ ᱵᱚᱱ ᱥᱮᱭᱟᱨ ᱢᱟ᱾ ᱱᱤᱱᱟᱹᱝ ᱠᱚᱨᱟᱣ ᱞᱮᱠᱷᱟᱱ ᱱᱚᱣᱟ ᱪᱮᱱᱮᱞ ᱨᱮ ᱡᱟᱦᱟᱸ ᱛᱤᱥᱚᱜ ᱱᱟᱣᱟ ᱵᱷᱤᱰᱤᱭᱳ ᱟᱯᱞᱳᱰᱚᱜᱼᱟ, ᱯᱷᱚᱴᱟᱯᱷᱚᱴ ᱱᱳᱴᱤᱯᱷᱤᱠᱮᱥᱚᱱ ᱯᱮ ᱧᱟᱢᱟ ᱟᱨ ᱡᱚᱛᱚ ᱦᱚᱲ ᱠᱷᱚᱱ ᱢᱟᱲᱟᱝ ᱨᱮ ᱵᱷᱤᱰᱤᱭᱳ ᱯᱮ ᱧᱮᱞ ᱫᱟᱲᱮᱭᱟᱜᱼᱟ᱾ ᱱᱚᱣᱟ ᱯᱤᱠᱱᱤᱠ ᱥᱯᱚᱴ ᱫᱚ ᱦᱩᱭᱩᱜ ᱠᱟᱱᱟ ᱵᱷᱤᱢᱠᱩᱸᱰ, ᱟᱨ ᱱᱚᱣᱟ ᱫᱚ ᱦᱩᱭᱩᱜ ᱠᱟᱱᱟ ᱢᱚᱭᱩᱨᱵᱷᱚᱸᱡᱽ ᱡᱮᱞᱟ ᱨᱮᱭᱟᱜ ᱴᱷᱟᱠᱩᱨᱢᱩᱸᱰᱟ ᱵᱞᱚᱠ ᱨᱮ᱾ ᱟᱨ ᱴᱷᱟᱠᱩᱨᱢᱩᱸᱰᱟ ᱵᱞᱚᱠ ᱠᱷᱚᱱ ᱱᱚᱣᱟ ᱫᱚ ᱰᱤᱥᱴᱮᱱᱥ ᱦᱩᱭᱩᱜ ᱠᱟᱱᱟ 20 ᱠᱤᱞᱳᱢᱤᱴᱟᱨ᱾ ᱵᱮᱲᱟᱦᱟᱹᱥᱩᱨ ᱥᱮᱫ ᱪᱟᱞᱟᱣ ᱞᱮᱱᱠᱷᱟᱱ ᱧᱟᱢᱚᱜ ᱠᱟᱱᱟ ᱱᱚᱣᱟ ᱵᱷᱤᱢᱠᱩᱸᱰ ᱯᱤᱠᱱᱤᱠ ᱥᱯᱚᱴ᱾ ᱡᱟᱦᱟᱸ ᱛᱤᱥ ᱥᱚᱢᱚᱭ ᱯᱮ ᱧᱟᱢᱮᱫ ᱠᱷᱟᱱ, ᱛᱚᱨᱚ ᱯᱮ ᱧᱟᱢᱮᱫ ᱠᱷᱟᱱ, ᱱᱤᱥᱪᱤᱛ ᱨᱩᱯᱮ ᱢᱤᱫ ᱡᱚᱠᱷᱟ ᱦᱮᱡ ᱠᱟᱛᱮ ᱫᱟᱬᱟ ᱤᱫᱤ ᱯᱮ᱾ ᱱᱚᱣᱟ ᱟᱹᱰᱤ ᱪᱚᱨᱚᱠ ᱵᱤᱨ ᱡᱟᱭᱜᱟ ᱠᱟᱱᱟ, ᱵᱤᱨ ᱜᱟᱰᱟ ᱫᱟᱨᱮ ᱛᱮ ᱯᱮᱨᱮᱡ ᱟᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ ᱱᱚᱣᱟ ᱡᱟᱭᱜᱟ ᱨᱮ᱾ ᱛᱚ ᱱᱤᱥᱪᱤᱛ ᱨᱩᱯᱮ ᱦᱮᱡ ᱠᱟᱛᱮ ᱢᱤᱫ ᱫᱷᱟᱣ ᱫᱟᱬᱟ ᱤᱫᱤ ᱯᱮ᱾ ᱟᱨ ᱯᱷᱨᱮᱱᱰᱥ, ᱧᱮᱞ ᱫᱟᱲᱮ ᱠᱚ ᱠᱟᱱ ᱜᱮᱭᱟ ᱯᱮ ᱱᱚᱰᱮ ᱪᱮᱫ ᱞᱮᱠᱟ ᱯᱤᱠᱱᱤᱠ ᱠᱚ ᱦᱮᱡ ᱟᱠᱟᱱ ᱛᱮ ᱱᱚᱰᱮ ᱠᱚ ᱤᱥᱤᱱ ᱟᱨᱚ ᱵᱟᱲᱟ ᱟᱠᱟᱫ ᱛᱮ ᱱᱚᱣᱟ ᱯᱮᱸᱰᱮ ᱪᱮᱛᱟᱱ ᱨᱮ ᱫᱩᱲᱩᱵ ᱠᱟᱛᱮ ᱠᱚ ᱡᱚᱢᱮᱜᱼᱟ᱾ ᱢᱟ ᱛᱚᱵᱮ ᱯᱷᱨᱮᱱᱰᱥ, ᱱᱚᱣᱟ ᱵᱷᱤᱰᱤᱭᱳ ᱨᱮᱫᱚ ᱡᱟᱦᱟᱸ ᱵᱚᱱ ᱧᱮᱞ ᱵᱟᱲᱟ ᱠᱮᱜᱼᱟ ᱱᱤᱱᱟᱹᱝ ᱜᱮ᱾ ᱯᱩᱱᱤ ᱫᱮᱠᱷᱟ ᱦᱩᱭᱩᱜᱼᱟ ᱫᱟᱨᱟᱭ ᱠᱟᱱ ᱵᱷᱤᱰᱤᱭᱳ ᱨᱮ᱾ ᱛᱚ ᱯᱷᱨᱮᱱᱰᱥ, ᱱᱚᱣᱟ ᱵᱷᱤᱰᱤᱭᱳ ᱯᱮ ᱧᱮᱞ ᱟᱠᱟᱫ ᱠᱷᱟᱹᱛᱤᱨ ᱡᱮ ᱠᱮ ᱥᱚᱨᱮᱱ ᱵᱞᱚᱜ ᱯᱟᱦᱴᱟ ᱠᱷᱚᱱ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱯᱷᱨᱮᱱᱰᱥ, ᱱᱚᱣᱟ ᱫᱚ ᱱᱚᱰᱮ ᱜᱮᱵᱚᱱ ᱰᱩᱜᱤ ᱠᱮᱜᱼᱟ ᱛᱚᱵᱮ᱾